ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱯᱟᱹᱪᱨᱤ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱠᱟᱹᱦᱱᱤ ᱡᱩᱫᱤ ᱵᱚᱱ ᱠᱩᱥᱤᱭᱟᱜᱼᱟ, ᱛᱟᱦᱚᱞᱮ ᱠᱷᱟᱱ ᱢᱤᱫᱴᱟᱝ ᱞᱟᱭᱤᱠ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱤᱧ ᱞᱮᱠᱟᱜᱮ ᱟᱨᱦᱚᱸ ᱟᱭᱢᱟ ᱦᱚᱲ ᱠᱚ ᱟᱬᱜᱚᱭᱮᱱᱟ ᱤᱱᱟᱹ ᱵᱟᱥ ᱠᱷᱚᱱ᱾ ᱟᱫᱚᱢ ᱠᱚᱫᱚ ᱪᱟ ᱫᱚᱠᱟᱱ ᱥᱮᱫ ᱟᱨ ᱟᱫᱚᱢ ᱠᱚᱫᱚ ᱟᱯᱚᱱ ᱟᱹᱯᱤᱱ ᱦᱚᱨ ᱠᱚ ᱥᱟᱵ ᱠᱮᱫᱟ᱾ ᱢᱳᱲ ᱠᱷᱚᱱ ᱟᱬᱜᱚ ᱠᱟᱛᱮ ᱛᱷᱚᱲᱟ ᱥᱟᱺᱜᱤᱧ ᱧᱚᱜ ᱜᱮ ᱥᱮᱱᱚᱜ ᱦᱩᱭᱩᱜ ᱛᱤᱧᱟᱹ᱾ ᱮᱥᱠᱟᱨ ᱜᱤᱭᱟᱹᱧ᱾ ᱦᱚᱨ ᱠᱚᱨᱮ ᱧᱩ ᱫᱟᱜ ᱦᱚᱸ ᱡᱟᱹᱱᱤᱡ ᱵᱟᱝ ᱧᱟᱢᱚᱜᱼᱟ᱾ ᱚᱱᱟᱛᱮ ᱢᱤᱫᱴᱟᱝ ᱪᱟ ᱫᱚᱠᱟᱱ ᱥᱩᱨ ᱥᱮᱱ ᱠᱟᱛᱮ ᱫᱚᱠᱟᱱᱤᱧ ᱠᱚᱭ ᱠᱮᱫᱮᱭᱟ ᱢᱤᱫ ᱜᱤᱞᱟᱹᱥ ᱧᱩ ᱫᱟᱜ᱾ ᱟᱨ ᱩᱱᱤᱜᱤᱧ ᱠᱩᱞᱤ ᱠᱮᱫᱮᱭᱟ, ᱦᱚᱨᱤᱯᱩᱨ ᱟᱛᱳ ᱚᱠᱟ ᱦᱚᱨ ᱛᱤᱧ ᱪᱟᱞᱟᱜᱼᱟ? ᱩᱱᱤ ᱜᱮᱭ ᱞᱟᱹᱭ ᱟᱹᱫᱤᱧᱟ ᱡᱮ ᱦᱚᱨᱤᱯᱩᱨᱮᱢ ᱪᱟᱞᱟᱜᱼᱟ, ᱚᱱᱮ ᱧᱮᱞᱚᱜ ᱠᱟᱱ ᱢᱤᱫᱴᱟᱝ ᱰᱟᱦᱟᱨ ᱥᱮᱱ ᱟᱠᱟᱱ ᱵᱟᱹᱭᱦᱟᱹᱲ ᱫᱷᱟᱨᱮ ᱫᱷᱟᱨᱮ ᱛᱮ, ᱚᱱᱟ ᱦᱚᱨ ᱛᱮᱜᱮ ᱪᱟᱞᱟᱜ ᱢᱮ᱾ ᱫᱚᱠᱟᱱᱮ ᱠᱩᱞᱤ ᱠᱤᱫᱤᱧᱟ, ᱟᱢ ᱫᱚ ᱡᱟᱹᱱᱤᱡ ᱯᱟᱹᱦᱤᱞᱮᱢ ᱦᱤᱡᱩᱜ ᱠᱟᱱᱟ? ᱞᱟᱹᱭ ᱟᱫᱮᱭᱟᱹᱧ, ᱵᱟᱝᱟ, ᱦᱮᱡ ᱫᱚᱧ ᱦᱮᱡ ᱟᱠᱟᱱ ᱜᱮᱭᱟ, ᱮᱱᱠᱷᱟᱱ ᱟᱭᱢᱟ ᱫᱤᱱ ᱞᱟᱦᱟ, ᱚᱱᱟᱛᱮ ᱦᱚᱨ ᱠᱚᱦᱚᱧ ᱦᱤᱲᱤᱧ ᱩᱛᱟᱹᱨ ᱟᱠᱟᱫᱟ᱾ ᱢᱚᱱᱮ ᱢᱚᱱᱮ ᱛᱤᱧ ᱢᱮᱱ ᱠᱮᱫᱟ, ᱪᱤᱠᱟᱹᱛᱤᱧ ᱦᱮᱡ ᱫᱟᱲᱮᱭᱟᱜᱼᱟ? ᱵᱟᱦᱨᱮ ᱨᱤᱧ ᱠᱟᱹᱢᱤ ᱠᱟᱱᱟ᱾ ᱛᱮᱦᱮᱧ ᱱᱚᱰᱮ ᱠᱷᱟᱱ ᱜᱟᱯᱟ ᱦᱟᱸᱰᱮ᱾ ᱛᱮᱦᱮᱧ ᱦᱚᱸᱠᱤᱧ ᱩᱰᱩᱠ ᱫᱟᱲᱮᱭᱟᱜ ᱜᱮᱛᱮ? ᱚᱲᱟᱜ ᱜᱚᱢᱠᱮ ᱥᱟᱶ ᱨᱚᱲ ᱨᱚᱯᱚᱲ ᱠᱟᱛᱮᱧ ᱩᱰᱩᱠ ᱦᱮᱡ ᱟᱠᱟᱱᱟ᱾ ᱧᱮᱞ ᱛᱮᱜᱮ ᱦᱩᱭᱩᱜ ᱛᱤᱧᱟᱹ ᱪᱮᱫ ᱠᱟᱱᱟ᱾ ᱱᱚᱝᱠᱟᱛᱮ ᱢᱤᱫᱴᱟᱝ ᱵᱷᱟᱹᱜᱤ ᱥᱟᱹᱜᱟᱹᱭ ᱥᱮ ᱵᱷᱟᱹᱜᱤ ᱛᱚᱯᱚᱞ ᱚᱦᱚᱜᱤᱧ ᱛᱚᱯᱟᱜ ᱚᱪᱚᱣᱟᱜᱼᱟ᱾ ᱫᱚᱠᱟᱱ ᱥᱩᱨ ᱨᱮᱜᱮ ᱢᱤᱫᱴᱟᱝ ᱦᱟᱲᱟᱢ ᱦᱚᱲ ᱢᱤᱨᱞᱩᱝ ᱥᱟᱺᱦᱤᱡ ᱮ ᱫᱩᱲᱩᱵ ᱟᱠᱟᱱ ᱛᱟᱦᱮᱸᱫ᱾ ᱢᱟᱹᱭᱞᱟᱹ ᱢᱟᱹᱭᱞᱟᱹ ᱢᱤᱫᱴᱟᱝ ᱜᱟᱢᱪᱷᱟ ᱨᱮ ᱪᱮᱫ ᱪᱚᱝ ᱮ ᱜᱷᱮᱸᱴ ᱡᱩᱛᱮᱫ ᱛᱟᱦᱮᱸᱫ᱾ ᱠᱷᱟᱱ ᱤᱧ ᱠᱚᱭᱚᱜ ᱠᱟᱛᱮ ᱢᱮᱛᱟᱫᱤᱧᱟ, ᱦᱮᱸᱫᱟ ᱵᱟᱹᱵᱩ, ᱦᱚᱨᱤᱯᱩᱨᱮᱢ ᱪᱟᱞᱟᱜᱼᱟ? ᱫᱮᱞᱟ ᱦᱚᱨᱤᱧ ᱩᱫᱩᱜ ᱟᱢᱟ, ᱤᱧ ᱦᱚᱸ ᱚᱸᱰᱮ ᱜᱤᱧ ᱪᱟᱞᱟᱜᱼᱟ᱾ ᱵᱷᱟᱜᱮᱭᱮᱱᱟ, ᱜᱟᱛᱮ ᱦᱚᱧ ᱧᱟᱢ ᱠᱮᱫᱮᱭᱟ᱾ ᱟᱫᱚ ᱛᱟᱲᱟᱢ ᱞᱤᱧ ᱮᱦᱚᱵ ᱠᱮᱫᱟ᱾ ᱞᱟᱦᱟ ᱞᱟᱦᱟᱛᱮ ᱦᱟᱲᱟᱢ ᱦᱚᱲ, ᱩᱱᱤ ᱛᱟᱭᱚᱢ ᱛᱮᱫᱚ ᱤᱧ᱾ ᱵᱟᱱᱟ ᱦᱚᱲ ᱜᱮ ᱛᱷᱤᱨ ᱛᱷᱟᱨ᱾ ᱡᱟᱹᱱᱤᱡ ᱠᱩᱞᱤ ᱠᱩᱯᱩᱞᱤ ᱨᱮᱱᱟᱜ ᱯᱷᱮᱰ ᱜᱮᱞᱤᱧ ᱯᱟᱸᱡᱟ ᱡᱚᱝ ᱠᱟᱱᱟ ᱟᱯᱚᱱ ᱟᱹᱯᱤᱱ᱾ ᱱᱚᱝᱠᱟᱛᱮ ᱛᱤᱱ ᱜᱷᱟᱹᱲᱤᱡ ᱜᱮ ᱵᱟᱝ ᱛᱟᱦᱮᱸ ᱜᱟᱱᱚᱜ, ᱚᱱᱟᱛᱮ ᱩᱱᱤ ᱦᱟᱲᱟᱢ ᱦᱚᱲ ᱜᱮᱭ ᱮᱦᱚᱵ ᱠᱮᱫᱟ ᱜᱟᱞᱢᱟᱨᱟᱣ᱾ ᱰᱟᱦᱟᱨ ᱟᱲᱮ ᱠᱷᱮᱛ ᱠᱚ ᱩᱫᱩᱜ ᱠᱟᱛᱮᱭ ᱢᱮᱛᱟᱫᱤᱧᱟ, ᱱᱚᱜᱼᱚᱭ ᱧᱮᱞᱚᱜ ᱠᱟᱱ ᱠᱷᱮᱛ ᱠᱚ, ᱚᱱᱟ ᱠᱚᱫᱚ ᱟᱞᱮᱭᱟᱜ ᱜᱮ ᱠᱟᱱᱟ᱾ ᱱᱚᱣᱟ ᱪᱚᱠ ᱠᱮ ᱪᱚᱠ ᱫᱚ ᱟᱞᱮᱭᱟᱜ ᱜᱮ᱾ ᱮᱱᱠᱷᱟᱱ ᱪᱮᱫᱟᱜ ᱪᱚᱝ ᱠᱷᱤᱞ ᱜᱮ ᱧᱩᱨᱦᱟᱹ ᱟᱠᱟᱱ᱾ ᱵᱷᱟᱫᱚᱨ ᱵᱚᱸᱜᱟ, ᱱᱮᱵᱮᱛᱟᱨ ᱫᱚ ᱪᱮᱫ ᱢᱚᱡᱽ ᱦᱟᱹᱲᱭᱟᱹᱨ ᱨᱟᱠᱟᱵ ᱠᱚᱜᱼᱟ᱾ ᱱᱚᱣᱟ ᱠᱟᱛᱷᱟ ᱢᱮᱱ ᱠᱟᱛᱮ ᱜᱮᱭ ᱛᱷᱤᱨ ᱩᱛᱟᱹᱨ ᱮᱱᱟ᱾ ᱵᱩᱡᱽ ᱠᱤᱫᱟᱹᱧ ᱩᱱᱤ ᱦᱚᱸ ᱡᱟᱹᱱᱤᱡ ᱟᱛᱳ ᱨᱮᱫᱚ ᱵᱟᱭ ᱛᱟᱦᱮᱱᱟ᱾ ᱟᱫᱚᱧ ᱠᱩᱞᱤ ᱠᱮᱫᱮᱭᱟ, "ᱪᱮᱫᱟᱜ ᱵᱟᱵᱟ, ᱟᱢ ᱫᱚ ᱟᱛᱳ ᱨᱮᱫᱚ ᱵᱟᱢ ᱛᱟᱦᱮᱱ ᱛᱮ?" ᱵᱟᱹᱭ ᱵᱟᱹᱭ ᱛᱮᱭ ᱨᱚᱲ ᱨᱩᱣᱟᱹᱲ ᱠᱮᱫᱟ, "ᱪᱮᱫᱟᱜ ᱵᱟᱝᱟ? ᱛᱟᱦᱮᱸ ᱠᱟᱱ ᱜᱤᱭᱟᱹᱧ, ᱛᱚᱵᱮ..." ᱢᱮᱱ ᱠᱟᱛᱮ ᱜᱮᱭ ᱛᱷᱤᱨ ᱮᱱᱟ᱾ ᱠᱩᱞᱤ ᱠᱮᱫᱮᱭᱟᱹᱧ, "ᱛᱚᱵᱮ ᱫᱚ ᱪᱮᱫ?" ᱠᱩᱞᱤ ᱫᱚᱦᱲᱟ ᱠᱮᱫᱮ ᱛᱮ ᱡᱟᱹᱱᱤᱡ ᱟᱹᱰᱤ ᱞᱟᱡᱟᱯᱟᱲᱟ ᱜᱮᱭ ᱵᱩᱡᱽ ᱠᱮᱫᱟ᱾ ᱡᱟᱦᱟᱱᱟᱜ ᱠᱟᱹᱭ ᱟᱠᱟᱫ ᱞᱮᱠᱟᱭ ᱢᱮᱱ ᱠᱮᱫᱟ, "ᱪᱮᱫ ᱤᱧ ᱞᱟᱹᱭᱟᱢᱟ ᱵᱟᱹᱵᱩ, ᱟᱹᱰᱤ ᱞᱟᱡᱟᱯᱟᱲᱟ ᱨᱮᱭᱟᱜ ᱠᱟᱛᱷᱟ᱾ ᱛᱮᱦᱮᱧ ᱠᱷᱚᱱ 5-6 ᱥᱮᱨᱢᱟ ᱯᱟᱹᱦᱤᱞ ᱚᱲᱟᱜ ᱠᱷᱚᱱᱤᱧ ᱚᱰᱚᱠ ᱪᱟᱞᱟᱣ ᱞᱮᱱᱟ᱾ ᱚᱰᱚᱠ ᱪᱟᱞᱟᱣ ᱫᱚ ᱵᱟᱝ, ᱢᱮᱛᱟᱜ ᱢᱮ ᱚᱰᱚᱠ ᱞᱤᱫᱤᱧᱟᱠᱚ᱾ ᱩᱱᱫᱤᱱ ᱫᱚ ᱦᱟᱥᱯᱟᱛᱟᱞ ᱨᱮᱜᱮᱧ ᱛᱟᱦᱮᱸ ᱠᱟᱱᱟ᱾ ᱟᱹᱰᱤ ᱢᱟᱨᱟᱝ ᱨᱩᱣᱟᱹ ᱧᱟᱢ ᱞᱤᱫᱤᱧᱟ᱾" ᱦᱟᱥᱯᱟᱛᱟᱞ ᱟᱸᱡᱚᱢ ᱠᱮᱫ ᱛᱮ ᱵᱷᱟᱹᱜᱤ ᱚᱠᱚᱡ ᱛᱮ ᱧᱮᱧᱮᱞᱤᱧ ᱫᱷᱩᱨᱟᱹᱣ ᱮᱱᱟ᱾ ᱧᱮᱞ ᱠᱮᱫᱮᱭᱟᱹᱧ ᱟᱹᱰᱤ ᱱᱟᱯᱟᱭ ᱜᱮᱭᱟᱭ ᱛᱤ ᱡᱟᱸᱜᱟ ᱦᱚᱲᱢᱚ ᱛᱮᱫᱚ᱾ ᱚᱠᱚᱭᱮ ᱢᱮᱱ ᱠᱮᱭᱟ ᱨᱩᱣᱟᱹ ᱦᱟᱹᱥᱩ ᱠᱷᱚᱱᱮ ᱨᱟᱠᱟᱵ ᱦᱮᱡ ᱟᱠᱟᱱᱟ᱾ ᱠᱩᱞᱤ ᱠᱮᱫᱮᱭᱟᱹᱧ, "ᱪᱤᱠᱟᱹ ᱞᱮᱱᱛᱮᱢ?" ᱦᱟᱲᱟᱢ ᱦᱚᱲᱮ ᱢᱮᱱ ᱠᱮᱫᱟ, "ᱡᱟᱦᱟᱸ ᱠᱚ ᱢᱮᱛᱟᱜ ᱢᱟᱨᱟᱝ ᱨᱩᱣᱟᱹ, ᱦᱚᱲᱢᱚ ᱵᱟᱹᱲᱤᱡ᱾" ᱤᱧᱤᱧ ᱢᱮᱱ ᱠᱮᱫᱟ, "ᱚᱱᱟ ᱜᱮᱛᱚ, ᱨᱩᱣᱟᱹ ᱦᱟᱹᱥᱩ ᱨᱮᱭᱟᱜ ᱠᱟᱛᱷᱟ ᱫᱚ ᱚᱠᱚᱭᱮ ᱢᱮᱱ ᱠᱮᱭᱟ? ᱱᱤᱛ ᱵᱷᱟᱹᱜᱤ ᱠᱷᱟᱱ ᱫᱷᱤᱱᱟᱹᱱ ᱵᱟᱹᱲᱤᱡ᱾ ᱚᱱᱟ ᱞᱟᱹᱭᱛᱮ ᱞᱟᱡᱟᱣ ᱫᱚ ᱪᱮᱫᱟᱜ? ᱵᱚᱛᱚᱨ ᱜᱮ ᱵᱟᱝ ᱪᱟᱜ᱾ ᱦᱚᱲᱢᱚ ᱛᱟᱦᱮᱱ ᱠᱷᱟᱱ ᱨᱩᱣᱟᱹ ᱦᱟᱹᱥᱩ ᱦᱚᱸᱛᱚ ᱧᱟᱧᱟᱢ ᱜᱮᱭᱟ᱾" ᱧᱮᱞ ᱧᱮᱞᱛᱮ ᱵᱟᱹᱭᱦᱟᱹᱲ ᱜᱷᱩᱴᱩ ᱜᱟᱰᱟ ᱯᱟᱨᱚᱢ ᱠᱟᱛᱮᱫ ᱥᱮᱴᱮᱨ ᱮᱱᱟᱞᱤᱧ᱾ ᱚᱱᱟ ᱟᱛᱳ ᱛᱟᱞᱟ ᱠᱩᱞᱦᱤ ᱥᱮᱱ ᱠᱟᱛᱮᱫ ᱜᱮ ᱢᱤᱫᱴᱟᱝ ᱨᱟᱹᱯᱩᱫ ᱨᱟᱹᱯᱩᱫ ᱚᱲᱟᱜ ᱫᱩᱣᱟᱹᱨ ᱨᱮ ᱛᱤᱸᱜᱩ ᱠᱟᱛᱮᱫ ᱩᱱᱤ ᱫᱚᱧ ᱢᱮᱛᱟᱫᱮᱭᱟ, "ᱤᱭᱟᱹ ᱵᱟᱵᱟ, ᱤᱧ ᱫᱚ ᱱᱩᱠᱩ ᱴᱷᱮᱱᱤᱧ ᱦᱮᱡ ᱟᱠᱟᱱᱟ, ᱢᱟ ᱛᱚᱵᱮ ᱟᱢ ᱫᱚ ᱪᱟᱞᱟᱣ ᱤᱫᱤᱜ ᱢᱮ᱾" ᱩᱱᱤ ᱦᱚᱸᱭ ᱛᱤᱸᱜᱩᱭᱮᱱᱟ ᱟᱨ ᱦᱟᱦᱟᱲᱟᱜ ᱩᱛᱟᱹᱨ ᱮᱱᱟᱭ᱾ ᱢᱮᱱ ᱠᱮᱫᱟᱭ, "ᱟᱞᱮ ᱨᱮᱱ ᱯᱮᱲᱟ ᱠᱟᱱ ᱜᱮᱭᱟᱢ, ᱮᱱᱦᱚᱸ ᱵᱟᱢ ᱞᱟᱹᱭ ᱞᱮᱫ ᱫᱚ?" ᱢᱮᱱ ᱠᱤᱫᱟᱹᱧ, "ᱪᱤᱠᱟᱹᱛᱤᱧ ᱞᱟᱹᱭᱟᱢᱟ, ᱟᱢ ᱦᱚᱸᱛᱚ ᱵᱟᱢ ᱠᱩᱞᱤ ᱞᱤᱫᱤᱧᱟ᱾ ᱮᱱᱠᱷᱟᱱ ᱤᱧ ᱫᱚᱧ ᱩᱨᱩᱢ ᱞᱮᱫ ᱢᱮᱜᱮᱭᱟ ᱟᱢᱟᱜ ᱠᱟᱛᱷᱟ ᱵᱟᱨᱛᱟ ᱵᱷᱤᱛᱤᱨ ᱨᱮᱜᱮ᱾ ᱟᱢ ᱫᱚ ᱤᱧᱨᱮᱱ ᱵᱟᱞᱟᱧ ᱟᱯᱟᱛ ᱠᱟᱱ ᱜᱮᱭᱟᱢ ᱢᱮᱱᱛᱮᱧ ᱵᱩᱡᱽ ᱟᱠᱟᱫᱟ᱾" ᱦᱟᱲᱟᱢ ᱦᱚᱲᱮ ᱢᱮᱱ ᱠᱮᱫᱟ, "ᱟᱢ ᱫᱚ ᱵᱟᱹᱵᱩ ᱨᱮᱱ ᱵᱟᱞᱟᱛ ᱛᱮᱫ, ᱛᱤᱥ ᱯᱮ ᱵᱟᱞᱟ ᱟᱠᱟᱱᱟ?" ᱢᱮᱱ ᱠᱤᱫᱟᱹᱧ, "ᱚᱱᱟ ᱫᱚ ᱛᱟᱦᱮᱸ ᱦᱚᱪᱚ ᱵᱟᱵᱟ᱾" ᱢᱮᱱ ᱠᱟᱛᱮ ᱜᱮ ᱵᱟᱱᱟ ᱦᱚᱲ ᱞᱤᱧ ᱵᱚᱞᱚᱭᱮᱱᱟ ᱚᱲᱟᱜ ᱥᱮᱫ᱾ ᱨᱟᱪᱟ ᱨᱮᱜᱮ ᱢᱤᱫᱴᱟᱝ ᱯᱟᱨᱠᱚᱢ ᱵᱤᱞ ᱛᱟᱦᱮᱸ ᱠᱟᱱᱟ, ᱚᱱᱟ ᱨᱮᱜᱮ ᱞᱤᱧ ᱫᱩᱲᱩᱵ ᱮᱱᱟ᱾ ᱵᱟᱞᱟᱧ ᱮᱨᱟ ᱫᱚ ᱦᱟᱨᱮ ᱯᱷᱟᱨᱮ ᱞᱚᱴᱟ ᱫᱟᱜ ᱟᱛᱮᱭ ᱦᱮᱡ ᱮᱱᱟ᱾ ᱡᱚᱦᱟᱨ ᱵᱮᱣᱦᱟᱨ ᱠᱩᱞᱤ ᱠᱩᱯᱩᱞᱤ ᱠᱟᱛᱮ ᱵᱷᱟᱹᱜᱤ ᱵᱟᱹᱲᱤᱡ ᱠᱷᱚᱵᱚᱨᱮ ᱦᱟᱛᱟᱣ ᱠᱮᱫᱟ᱾ ᱟᱹᱰᱤ ᱜᱷᱟᱹᱲᱤᱡ ᱛᱟᱭᱚᱢᱮ ᱢᱮᱱ ᱠᱮᱫᱟ, "ᱵᱟᱵᱟ ᱟᱵᱮᱱ?" ᱢᱮᱱ ᱢᱮᱱ ᱛᱮᱜᱮ ᱵᱟᱱᱟᱨ ᱢᱮᱫ ᱠᱤᱱ ᱯᱮᱲᱮ ᱯᱮᱲᱮ ᱩᱛᱟᱹᱨᱮᱱ ᱛᱟᱭᱟ᱾ ᱦᱟᱲᱟᱢ ᱦᱚᱲᱮ ᱢᱮᱱ ᱠᱮᱫᱟ, "ᱦᱮᱸ ᱟᱭᱳ, ᱟᱹᱞᱤᱧ ᱜᱮ᱾ ᱵᱮᱴᱟ ᱫᱚ ᱩᱠᱩᱨᱤᱡ?" ᱵᱟᱞᱟᱧ ᱮᱨᱟᱭ ᱢᱮᱱ ᱠᱮᱫᱟ, ᱢᱮᱱᱟᱭ ᱜᱮᱭᱟ, ᱚᱲᱟᱜ ᱨᱮᱜᱮᱭ ᱛᱟᱦᱮᱱᱟ, ᱪᱤᱠᱟᱹ ᱠᱟᱛᱮᱭ ᱩᱰᱩᱝᱚᱜᱼᱟ ᱩᱱᱤ ᱦᱚᱸ?" ᱱᱚᱣᱟ ᱢᱮᱱ ᱠᱟᱛᱮᱭ ᱛᱷᱤᱨ ᱮᱱᱟ᱾ ᱦᱟᱲᱟᱢᱮ ᱢᱮᱱ ᱠᱮᱫᱟ, "ᱩᱱᱤ ᱦᱚᱸ? ᱪᱮᱫ ᱵᱮᱱ ᱢᱮᱱ ᱮᱫᱟ ᱟᱭᱳ? ᱦᱟᱭ ᱪᱟᱸᱫᱳ, ᱤᱧ ᱫᱚᱧ ᱡᱟᱦᱟᱸ ᱞᱮᱱ ᱜᱮ, ᱮᱱᱠᱷᱟᱱ ᱦᱚᱯᱚᱱᱤᱧ ᱫᱚ ᱪᱮᱫᱟᱜ ᱧᱟᱢ ᱠᱮᱫᱮᱭᱟ? ᱵᱟᱞᱟᱧ ᱮᱨᱟᱧ ᱢᱮᱛᱟᱫᱮᱭᱟ, ᱩᱰᱩᱝᱚᱜ ᱢᱮᱛᱟᱭ ᱯᱮ, ᱟᱞᱚᱭ ᱪᱩᱠᱩ ᱠᱚᱜ ᱢᱟ᱾" ᱚᱲᱟᱜ ᱵᱷᱤᱛᱟᱹᱨ ᱠᱷᱚᱱ ᱥᱟᱱᱟᱢ ᱠᱟᱛᱷᱟ ᱟᱸᱡᱚᱢ ᱠᱟᱛᱮᱫ ᱵᱟᱞᱟᱧ ᱫᱚᱭ ᱩᱰᱩᱝ ᱦᱮᱡ ᱮᱱᱟ ᱟᱨ ᱟᱹᱞᱤᱧ ᱠᱷᱚᱱ ᱛᱷᱚᱲᱟ ᱯᱷᱟᱨᱟᱠ ᱧᱚᱜ ᱚᱛ ᱨᱮᱜᱮᱭ ᱫᱩᱲᱩᱵ ᱮᱱᱟ᱾ ᱥᱟᱱᱟᱢ ᱦᱚᱲᱢᱚᱭ ᱩᱭᱩ ᱯᱚᱴᱚᱢ ᱟᱠᱟᱫ ᱛᱟᱭᱟ᱾ ᱟᱯᱟᱛ ᱛᱮᱫ ᱥᱟᱶᱮ ᱧᱮᱞ ᱠᱤᱫᱤᱧ ᱠᱷᱟᱱ ᱨᱟᱜ ᱩᱛᱟᱹᱨ ᱠᱮᱫᱟᱭ᱾ ᱟᱨᱮ ᱢᱮᱱ ᱠᱮᱫᱟ, "ᱪᱤᱠᱟᱹᱭᱟᱞᱮ ᱵᱟᱞᱟ, ᱟᱞᱮ ᱫᱚ ᱟᱹᱰᱤ ᱢᱟᱨᱟᱝ ᱞᱮ ᱠᱟᱹᱭ ᱟᱠᱟᱫᱟ᱾ ᱵᱟᱝᱞᱮ ᱞᱟᱹᱭᱟᱫ ᱯᱮ ᱛᱟᱦᱮᱸ ᱠᱟᱱᱟ ᱱᱚᱝᱠᱟᱱ ᱨᱩᱣᱟᱹ ᱢᱮᱱᱟᱜ ᱛᱟᱞᱮᱭᱟ ᱢᱮᱱᱛᱮ, ᱵᱟᱝᱠᱷᱟᱱ ᱡᱟᱹᱱᱤᱡ ᱚᱦᱚ ᱯᱮ ᱯᱮᱲᱟ ᱠᱚᱜᱼᱟ᱾ ᱚᱱᱟ ᱦᱚᱛᱮᱡ ᱛᱮ ᱡᱟᱱᱟᱢ ᱫᱟᱛᱟ ᱵᱟᱵᱟ ᱦᱚᱸᱞᱮ ᱚᱲᱟᱜ ᱵᱟᱦᱨᱮ ᱞᱮᱫᱮᱭᱟ᱾ ᱜᱤᱫᱽᱨᱟᱹ ᱯᱤᱫᱽᱨᱟᱹ ᱴᱷᱮᱱ ᱟᱞᱚ ᱩᱪᱟᱹᱲᱚᱜ ᱢᱮᱱ ᱛᱮᱞᱮ ᱥᱚᱱᱛᱚᱨ ᱞᱮᱱᱟ᱾ ᱛᱮᱦᱮᱧ ᱚᱱᱟᱜᱮ ᱜᱷᱚᱴᱟᱣᱟᱫ ᱞᱮᱭᱟ᱾" ᱟᱡ ᱵᱟᱵᱟ ᱥᱮᱱ ᱠᱚᱭᱚᱜ ᱠᱟᱛᱮᱭ ᱢᱮᱱ ᱠᱮᱫᱟ, "ᱵᱟᱵᱟ, ᱤᱠᱟᱹᱧ ᱢᱮ, ᱤᱧ ᱫᱚ ᱵᱤᱱ ᱵᱩᱡᱽ ᱛᱮᱜᱮ ᱟᱢ ᱫᱚ ᱚᱲᱟᱜ ᱠᱷᱚᱱᱤᱧ ᱪᱷᱟᱰᱟ ᱞᱮᱫ ᱢᱮᱭᱟ᱾ ᱟᱫᱚ ᱪᱮᱫ ᱤᱧ ᱢᱮᱛᱟᱢᱟ, ᱥᱮ ᱟᱢ ᱴᱷᱮᱱ ᱪᱮᱫ ᱤᱧ ᱠᱚᱭ ᱡᱚᱝᱟ?" ᱦᱟᱲᱟᱢᱮ ᱢᱮᱱ ᱠᱮᱫᱟ, "ᱵᱮᱴᱟ, ᱟᱞᱚᱢ ᱨᱟᱜᱟ, ᱟᱞᱚᱢ ᱦᱚᱢᱚᱨᱟ, ᱟᱢ ᱦᱚᱸᱢ ᱵᱮᱥ ᱩᱛᱟᱹᱨᱚᱜᱼᱟ᱾ ᱤᱧ ᱜᱤᱧ ᱵᱷᱚᱨᱛᱤ ᱠᱟᱢᱟ ᱦᱟᱥᱯᱟᱛᱟᱞ ᱵᱟᱝᱠᱷᱟᱱ ᱟᱥᱨᱚᱢ ᱨᱮ᱾ ᱤᱧ ᱛᱚ ᱡᱟᱱᱟᱢ ᱫᱟᱛᱟ ᱛᱟᱢ, ᱱᱚᱣᱟ ᱠᱚᱲᱟᱢ ᱠᱷᱚᱱ ᱪᱤᱠᱟᱹᱛᱤᱧ ᱠᱚᱴᱟ ᱪᱷᱟᱰᱟ ᱠᱟᱢᱟ? ᱟᱯᱟᱛ ᱦᱩᱭ ᱠᱟᱛᱮᱫ ᱦᱚᱯᱚᱱᱟᱜ ᱫᱩᱠ ᱦᱟᱨᱠᱮᱛ ᱚᱦᱚᱧ ᱧᱮᱞ ᱥᱟᱦᱟᱣ ᱠᱮᱭᱟ᱾ ᱟᱞᱚᱢ ᱵᱷᱟᱵᱽᱱᱟᱜᱼᱟ, ᱡᱟᱦᱟᱸ ᱞᱮᱠᱟᱛᱤᱧ ᱵᱮᱥ ᱚᱪᱚ ᱢᱮᱜᱮᱭᱟ᱾" ᱵᱟᱞᱟᱧᱮ ᱢᱮᱱ ᱠᱮᱫᱟ, "ᱵᱟᱵᱟ, ᱤᱧ ᱦᱚᱸᱧ ᱵᱮᱥᱚᱜᱼᱟ, ᱵᱮᱥ ᱚᱪᱚᱧᱟᱢ, ᱵᱟᱢ ᱦᱤᱨᱠᱷᱟᱹ ᱟᱹᱧᱟᱹ?" ᱦᱟᱲᱟᱢᱮ ᱢᱮᱱ ᱠᱮᱫᱟ, "ᱵᱟᱝᱟ ᱵᱮᱴᱟ, ᱵᱟᱝ᱾" ᱤᱧᱤᱧ ᱢᱮᱱ ᱠᱮᱫᱟ, "ᱦᱮᱸ ᱦᱚ ᱵᱟᱞᱟ, ᱵᱷᱟᱹᱜᱤᱭᱮᱱᱟ, ᱵᱟᱵᱟ ᱛᱟᱵᱚ ᱦᱚᱸᱭ ᱨᱩᱣᱟᱹᱲ ᱦᱮᱡ ᱮᱱᱟ, ᱡᱚᱛᱚᱱᱟᱜ ᱛᱚᱵᱚ ᱟᱸᱡᱚᱢ ᱠᱮᱫᱟ᱾ ᱟᱫᱚ ᱟᱞᱮ ᱦᱚᱸ ᱠᱤᱢᱤᱱ ᱛᱟᱵᱚ ᱞᱮ ᱤᱫᱤ ᱛᱚᱨᱟ ᱠᱤᱱᱟ᱾ ᱛᱤᱦᱤᱧ ᱜᱮᱵᱚ ᱨᱩᱣᱟᱹᱲ ᱪᱟᱞᱟᱜᱼᱟ, ᱪᱟᱰᱟ ᱪᱟᱰᱤ ᱥᱟᱯᱲᱟᱣ ᱠᱟᱞᱮ ᱯᱮ᱾ ᱜᱤᱫᱽᱨᱟᱹ ᱠᱚᱦᱚᱸ ᱢᱮᱛᱟ ᱠᱚᱯᱮ, ᱟᱞᱮ ᱦᱚᱸ ᱟᱹᱰᱤ ᱢᱟᱨᱟᱝ ᱞᱮ ᱠᱟᱹᱭ ᱟᱠᱟᱫᱟ᱾ ᱜᱤᱫᱽᱨᱟᱹ ᱠᱚ ᱵᱟᱝ ᱞᱮ ᱞᱟᱹᱭ ᱟᱠᱟᱫ ᱠᱚᱣᱟ, ᱚᱲᱟᱜ ᱨᱮ ᱵᱟᱝ ᱞᱮ ᱛᱟᱦᱮᱱᱟ, ᱵᱟᱞᱟ ᱠᱩᱲᱤ ᱛᱟᱯᱮ ᱜᱮ ᱦᱚᱲ ᱴᱷᱮᱱ ᱟᱸᱡᱚᱢ ᱠᱟᱛᱮ ᱨᱩᱣᱟᱹ ᱵᱚᱛᱚᱨ ᱛᱮ ᱵᱟᱝ ᱠᱚ ᱨᱮᱵᱮᱱ ᱠᱟᱱ ᱛᱟᱦᱮᱸᱫ᱾ ᱱᱤᱭᱟᱹ ᱵᱟᱨ ᱨᱚᱲ ᱨᱚᱯᱚᱲ ᱵᱩᱡᱷᱟᱹᱣ ᱵᱟᱲᱟ ᱠᱟᱛᱮ ᱞᱮ ᱦᱮᱡ ᱟᱠᱟᱱᱟ᱾ ᱟᱫᱚ ᱵᱟᱝ ᱠᱚ ᱵᱚᱛᱚᱨᱚᱜᱼᱟ᱾ ᱟᱯᱮ ᱦᱚᱸᱛᱚ ᱢᱮᱫ ᱥᱟᱢᱟᱝ ᱨᱮ ᱵᱟᱵᱟ ᱯᱮ ᱧᱮᱞ ᱠᱮᱫᱮᱭᱟ, ᱵᱮᱥ ᱠᱟᱛᱮᱭ ᱦᱮᱡ ᱟᱠᱟᱱ ᱛᱟᱵᱚᱱᱟ᱾ ᱥᱟᱱᱟᱢ ᱵᱟᱹᱲᱤᱡ ᱨᱩᱣᱟᱹ ᱫᱚ ᱵᱟᱝ ᱥᱚᱢᱟᱱᱟ, ᱚᱝᱲᱟ ᱯᱚᱝᱲᱟ ᱦᱚᱸ ᱵᱟᱝ ᱧᱟᱧᱟᱢᱟ, ᱟᱨ ᱮᱴᱟᱜ ᱟᱜ ᱞᱮᱠᱟ ᱱᱚᱣᱟ ᱫᱚ ᱩᱪᱟᱹᱲ ᱦᱚᱸ ᱵᱟᱝ ᱩᱪᱟᱹᱲᱚᱜᱼᱟ᱾ ᱨᱟᱱ ᱦᱚᱸ ᱢᱮᱱᱟᱜ ᱜᱮᱭᱟ, ᱚᱠᱛᱚ ᱱᱟᱹᱯᱤᱛ ᱨᱟᱱ ᱚᱪᱚ ᱞᱮᱱᱠᱷᱟᱱ ᱵᱮᱥ ᱫᱚᱵᱚᱱ ᱵᱮᱥᱚᱜ ᱜᱮᱭᱟ᱾ ᱚᱱᱟ ᱞᱟᱹᱭᱛᱮ ᱥᱟᱱᱟᱢ ᱞᱮᱠᱟ ᱵᱚᱱᱫᱮᱡᱽ ᱦᱚᱸ ᱢᱮᱱᱟᱜ ᱜᱮᱭᱟ᱾ ᱟᱫᱚ ᱟᱞᱚᱵᱚᱱ ᱵᱚᱛᱚᱨᱚᱜ ᱢᱟ᱾ ᱨᱩᱣᱟᱹ ᱧᱮᱞᱛᱮ ᱟᱞᱚᱵᱚᱱ ᱦᱤᱨᱠᱷᱟᱹ ᱟᱠᱚ ᱢᱟ᱾ ᱢᱚᱡᱽ ᱢᱚᱡᱽ ᱥᱟᱹᱜᱟᱹᱭ, ᱫᱟᱭᱟ ᱫᱩᱞᱟᱹᱲ ᱢᱟᱭᱟ ᱟᱞᱚᱵᱚ ᱛᱚᱯᱟᱜ ᱜᱤᱰᱤ ᱢᱟ᱾ ᱵᱟᱞᱟᱧᱮ ᱢᱮᱱ ᱠᱮᱫᱟ, ᱦᱮᱸ ᱵᱟᱞᱟ, ᱴᱷᱤᱠ ᱜᱮᱯᱮ ᱢᱮᱱ ᱮᱫᱟ᱾ ᱮᱱᱠᱷᱟᱱ ᱱᱩᱢᱤᱱᱫᱤᱱ ᱡᱟᱦᱟᱸ ᱞᱮ ᱩᱠᱩ ᱫᱚᱦᱚ ᱞᱮᱫᱟ, ᱚᱱᱟ ᱢᱟ ᱢᱮᱫ ᱥᱟᱢᱟᱝ ᱨᱮᱜᱮ ᱯᱮ ᱧᱮᱞ ᱠᱮᱫᱟ᱾ ᱤᱱᱟᱹ ᱠᱚ ᱧᱮᱞ ᱛᱟᱭᱚᱢ ᱦᱚᱸ ᱜᱤᱫᱽᱨᱟᱹ ᱠᱚᱯᱮ ᱤᱫᱤ ᱠᱚᱣᱟ? ᱤᱧᱤᱧ ᱢᱮᱱ ᱠᱮᱫᱟ, ᱱᱚᱣᱟ ᱞᱟᱹᱭᱛᱮ ᱞᱟᱡᱟᱣ ᱨᱮᱭᱟᱜ ᱫᱚ ᱵᱟᱹᱱᱩᱜᱼᱟ᱾ ᱟᱵᱚ ᱪᱟᱭᱨᱳᱠᱚᱲ ᱡᱟᱦᱟᱸ ᱟᱵᱚᱭ ᱮᱴᱮᱫ ᱯᱚᱴᱚᱢ ᱟᱠᱟᱫ ᱵᱚᱱᱟ, ᱚᱱᱟ ᱯᱟᱹᱪᱨᱤ ᱫᱚᱱ ᱯᱟᱨᱚᱢ ᱟᱵᱚ ᱦᱚᱸᱵᱚ ᱟᱹᱢᱟᱹᱞᱤᱜ ᱢᱟ᱾ ᱪᱮᱫ ᱡᱩᱛ ᱰᱤᱜᱤᱢᱤᱜᱤ ᱵᱮᱲᱟᱭ ᱨᱟᱠᱟᱵ ᱟᱠᱟᱱᱟ᱾ ᱵᱷᱟᱜᱮ ᱦᱚᱲ ᱟᱨ ᱵᱟᱹᱲᱤᱡ ᱦᱚᱲ ᱛᱟᱞᱟᱨᱮ ᱡᱟᱦᱟᱸ ᱯᱟᱹᱪᱨᱤ ᱢᱮᱱᱟᱜᱼᱟ, ᱚᱱᱟ ᱯᱟᱹᱪᱨᱤ ᱫᱚ ᱟᱫᱚ ᱵᱟᱵᱚ ᱫᱚᱦᱚᱭ ᱢᱟ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱥᱟᱱᱟᱭᱮᱫ ᱵᱚᱱ ᱠᱷᱟᱱ ᱪᱮᱱᱮᱞ ᱛᱮ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚᱵᱚᱱ ᱦᱤᱲᱤᱧ ᱢᱟ᱾